ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱱᱚᱣᱟᱜᱤᱧ ᱞᱟᱹᱭ ᱟᱵᱚᱱᱟ ᱡᱮ ᱟᱵᱚ ᱥᱟᱱᱛᱟᱲ ᱦᱚᱯᱚᱱ ᱪᱷᱟᱹᱛᱤᱠ ᱠᱚ ᱪᱮᱫ ᱞᱮᱠᱟ ᱡᱩᱢᱤ ᱡᱟᱭᱜᱟ ᱠᱚ ᱮᱲᱮᱭᱮᱫ ᱵᱚᱱᱟ᱾ ᱜᱟᱛᱮ ᱠᱚ, ᱟᱵᱚ ᱥᱟᱱᱛᱟᱲ ᱦᱚᱯᱚᱱ ᱮᱲᱮ ᱞᱟᱹᱜᱤᱫ ᱛᱮ ᱫᱤᱠᱩ ᱠᱚᱫᱚ ᱥᱮ ᱪᱷᱟᱹᱛᱤᱠ ᱠᱚᱫᱚ ᱥᱟᱢ ᱫᱟᱢ ᱫᱚᱱᱰᱚ ᱵᱷᱮᱫᱽ ᱱᱤᱛᱤ ᱠᱚ ᱟᱯᱱᱟᱨᱟ᱾ ᱱᱚᱣᱟ ᱱᱤᱛᱤ ᱞᱮᱠᱟ ᱛᱮᱜᱮ ᱟᱵᱚ ᱫᱚ ᱡᱩᱢᱤ ᱡᱟᱭᱜᱟ ᱠᱚ ᱨᱮᱡ ᱮᱫ ᱵᱚᱱᱟ᱾ ᱡᱮᱞᱮᱠᱟ ᱥᱟᱢ, ᱥᱟᱢ ᱢᱚᱛᱞᱚᱵ ᱫᱚ ᱦᱩᱭᱩᱜ ᱠᱟᱱᱟ ᱥᱟᱢᱡᱷᱟᱣᱮᱢ ᱟᱨ ᱵᱩᱡᱷᱟᱹᱣᱮᱢ, ᱢᱟᱹᱞᱩᱢᱮᱢ᱾ ᱟᱨ ᱫᱟᱢ ᱢᱚᱛᱞᱚᱵ ᱫᱚ ᱦᱩᱭᱩᱜ ᱠᱟᱱᱟ ᱟᱢ ᱫᱟᱢᱮ ᱮᱢᱟᱢᱟ, ᱢᱚᱛᱞᱚᱵ ᱫᱚ ᱜᱷᱩᱥᱮ ᱮᱢᱟᱢᱟ, ᱯᱚᱭᱥᱟ ᱴᱟᱠᱟᱭ ᱮᱢᱟᱢᱟ ᱟᱨ ᱟᱢᱮ ᱢᱟᱹᱞᱩᱢ ᱢᱮᱭᱟ᱾ ᱟᱨ ᱛᱮᱥᱟᱨ ᱫᱚ ᱦᱩᱭᱩᱜ ᱠᱟᱱᱟ ᱫᱚᱱᱰ᱾ ᱫᱚᱱᱰ ᱢᱚᱛᱞᱚᱵ ᱫᱚ ᱦᱩᱭᱩᱜ ᱠᱟᱱᱟ ᱡᱮ ᱟᱢ ᱫᱟᱲᱮ ᱛᱮ ᱵᱷᱟᱜᱟᱣ ᱢᱮᱭᱟ, ᱞᱟᱹᱲᱦᱟᱹᱭ ᱢᱮᱭᱟᱭ, ᱱᱚᱝᱠᱟ ᱞᱮᱠᱟᱛᱮ ᱵᱷᱟᱜᱟᱣ ᱠᱮᱫ ᱢᱮᱜᱮ ᱟᱨ ᱟᱢ ᱴᱷᱮᱡ ᱠᱷᱚᱡ ᱯᱷᱟᱭᱫᱟᱭ ᱩᱴᱷᱟᱹᱣᱟ᱾ ᱟᱨ ᱪᱳᱛᱷᱟ ᱨᱮᱫᱚ ᱦᱩᱭᱩᱜ ᱠᱟᱱᱟ ᱵᱷᱮᱫᱽ᱾ ᱵᱷᱮᱫᱽ ᱫᱚ ᱪᱮᱫ ᱞᱮᱠᱟ? ᱵᱷᱮᱫᱽ ᱫᱚ ᱵᱟᱨ ᱦᱚᱲ ᱛᱟᱞᱟᱨᱮ ᱯᱷᱩᱴᱮ ᱰᱟᱞᱟᱣᱟ ᱟᱨ ᱟᱡ ᱯᱷᱟᱭᱫᱟᱭ ᱩᱴᱷᱟᱹᱣᱟ᱾ ᱱᱚᱣᱟ ᱫᱚ ᱢᱤᱫ ᱜᱷᱚᱴᱚᱱᱟ ᱱᱚᱣᱟ ᱵᱷᱤᱰᱤᱭᱳ ᱨᱮᱜᱮᱧ ᱞᱟᱹᱭ ᱟᱵᱚᱱ ᱠᱟᱱᱟ᱾ ᱡᱮᱞᱮᱠᱟ ᱟᱹᱛᱩ ᱥᱩᱨ ᱥᱩᱯᱩᱨ ᱨᱮᱜᱮ ᱪᱷᱟᱹᱛᱤᱠ ᱟᱹᱛᱩ ᱦᱚᱸ ᱛᱟᱦᱮᱸ ᱠᱟᱱᱟ, ᱢᱟᱱᱮ ᱦᱚᱲ ᱟᱹᱛᱩ ᱥᱩᱨ ᱥᱩᱯᱩᱨ ᱨᱮ ᱪᱷᱟᱹᱛᱤᱠ ᱟᱹᱛᱩ ᱛᱟᱦᱮᱸ ᱠᱟᱱᱟ᱾ ᱚᱱᱟ ᱟᱹᱛᱩ ᱨᱮᱱ ᱜᱮ ᱪᱷᱟᱹᱛᱤᱠ ᱠᱚ ᱦᱚᱲ ᱟᱹᱛᱩ ᱠᱚ ᱦᱤᱡᱩᱜ ᱠᱟᱱ ᱛᱟᱦᱮᱸᱜᱼᱟ᱾ ᱟᱫᱚ ᱢᱤᱫᱴᱮᱱ ᱜᱷᱟᱨᱚᱸᱡᱽ ᱨᱮ ᱩᱱᱤ ᱪᱷᱟᱹᱛᱤᱠᱮ ᱦᱤᱡᱩᱜ ᱠᱟᱱ ᱛᱟᱦᱮᱸᱜᱼᱟ ᱟᱨ ᱩᱱᱠᱩ ᱜᱷᱟᱨᱚᱸᱡᱽ ᱨᱮᱱ ᱦᱚᱲ ᱴᱷᱮᱱ ᱫᱚ ᱦᱟᱺᱰᱤ ᱧᱩᱭᱮᱫ ᱛᱟᱦᱮᱸᱜᱼᱟ᱾ ᱟᱨ ᱚᱱᱟ ᱜᱷᱟᱨᱚᱸᱡᱽ ᱫᱚ ᱦᱩᱰᱤᱧ ᱜᱷᱟᱨᱚᱸᱡᱽ ᱜᱮ ᱛᱟᱦᱮᱸ ᱠᱟᱱᱟ᱾ ᱟᱫᱚ ᱩᱱᱤ ᱪᱷᱟᱹᱛᱤᱠ ᱫᱚ ᱡᱟᱦᱟᱱᱟᱜ ᱜᱮ ᱟᱹᱜᱩᱭ, ᱡᱤᱞ ᱪᱟᱠᱷᱱᱟ, ᱩᱱᱠᱩ ᱜᱷᱟᱨᱚᱸᱡᱽ ᱨᱮᱱ ᱦᱚᱲ, ᱟᱵᱚ ᱦᱚᱲ ᱜᱷᱟᱨᱚᱸᱡᱽ ᱨᱮᱱ ᱦᱚᱲ ᱡᱚᱛᱚᱭ ᱦᱟᱹᱴᱤᱧ ᱠᱚ ᱠᱟᱱ ᱛᱟᱦᱮᱸᱫ, ᱮᱢᱟ ᱠᱚ ᱠᱟᱱ ᱛᱟᱦᱮᱸᱫᱼᱟ᱾ ᱛᱚ ᱯᱩᱨᱟᱹ ᱮᱠᱫᱚᱢ ᱟᱯᱱᱟᱨ ᱞᱮᱠᱟᱭᱮᱱᱟ ᱠᱚ ᱩᱱᱠᱩ ᱫᱚ᱾ ᱟᱫᱚ ᱟᱯᱱᱟᱨᱮᱱ ᱠᱷᱟᱱ ᱫᱚᱠᱚ ᱡᱟᱦᱟᱸ ᱛᱤᱨᱮ ᱯᱚᱭᱥᱟ ᱠᱚ ᱫᱚᱨᱠᱟᱨᱚᱜᱼᱟ, ᱩᱱ ᱥᱚᱢᱚᱭ ᱩᱱᱤ ᱜᱮᱠᱚ ᱠᱚᱭᱮᱭᱟ᱾ ᱛᱚ ᱠᱚᱭ ᱠᱚᱭ ᱛᱮ ᱩᱱᱤ ᱫᱚ ᱪᱮᱫ ᱪᱤᱠᱟᱹᱣ ᱠᱟᱫᱟ, ᱢᱤᱫ ᱵᱚᱪᱷᱚᱨ ᱦᱚᱸ ᱵᱟᱝ, ᱵᱟᱨ ᱯᱮ ᱵᱚᱪᱷᱚᱨ ᱚᱱᱠᱟ ᱜᱮᱠᱚ ᱠᱚᱭᱮ ᱠᱟᱱ ᱛᱟᱦᱮᱸᱜᱼᱟ᱾ ᱟᱨ ᱩᱱᱤ ᱫᱚ ᱡᱚᱛᱚ ᱟᱭᱟᱜ ᱠᱷᱟᱛᱟ ᱥᱮ ᱰᱟᱭᱨᱤ ᱨᱮᱭ ᱚᱞ ᱫᱚᱦᱚ ᱟᱠᱟᱫ ᱛᱟᱦᱮᱸᱜᱼᱟ ᱦᱤᱥᱟᱹᱵ ᱠᱤᱛᱟᱹᱵ ᱫᱚ᱾ ᱛᱚ ᱮᱢ ᱮᱢ ᱛᱮ ᱟᱭᱢᱟ ᱦᱩᱭ ᱡᱟᱣᱨᱟ ᱟᱠᱟᱱ ᱛᱟᱭ ᱛᱟᱦᱮᱸᱜᱼᱟ, 50-60 ᱦᱟᱡᱟᱨ᱾ ᱟᱫᱚ ᱢᱤᱫ ᱫᱤᱱ ᱱᱚᱝᱠᱟ ᱦᱩᱭᱱᱟ ᱡᱮ ᱩᱱᱤ ᱪᱷᱟᱹᱛᱤᱠᱮ ᱦᱮᱡ ᱮᱱᱟ ᱟᱨ ᱩᱱᱠᱩ ᱚᱲᱟᱜ ᱨᱮᱱ ᱦᱚᱲᱮ ᱢᱮᱛᱟ ᱠᱚ ᱠᱟᱱᱟ ᱡᱮ, "ᱤᱧ ᱫᱚ ᱱᱤᱱᱟᱹᱜ ᱯᱚᱭᱥᱟ ᱦᱩᱭ ᱡᱟᱣᱨᱟ ᱟᱠᱟᱱ ᱛᱤᱧᱟᱹ, ᱟᱨ ᱚᱱᱟ ᱯᱚᱭᱥᱟ ᱫᱚ ᱮᱢ ᱠᱟᱹᱛᱤᱧ ᱯᱮ᱾" ᱟᱫᱚ ᱩᱱᱠᱩ ᱜᱷᱟᱨᱚᱸᱡᱽ ᱟᱵᱚ ᱦᱚᱲ ᱦᱚᱯᱚᱱ ᱫᱚ ᱮᱱᱛᱮᱫ ᱚᱠᱟᱨᱮ ᱴᱟᱴᱠᱟ ᱩᱱᱟᱹᱜ ᱴᱟᱠᱟ ᱫᱚᱭ ᱧᱟᱢᱟ? ᱛᱚ ᱩᱱᱤ ᱠᱚ ᱢᱮᱛᱟᱭ ᱠᱟᱱᱟ, "ᱵᱟᱹᱱᱩᱜ ᱛᱟᱞᱮᱭᱟ᱾" ᱛᱚᱵᱮ ᱢᱮᱱᱫᱟ, "ᱵᱟᱹᱱᱩᱜ ᱛᱟᱯᱮ ᱠᱷᱟᱡ ᱫᱚ ᱤᱧ ᱢᱟ ᱡᱟᱭᱜᱟᱧ ᱦᱟᱛᱟᱣ ᱤᱧ ᱢᱮᱱᱮᱫ ᱠᱟᱱ ᱛᱟᱦᱮᱸᱫ, ᱚᱱᱟᱛᱮᱧ ᱠᱚᱭᱮᱫ ᱯᱮ ᱛᱟᱦᱮᱸᱜᱼᱟ, ᱛᱚ ᱟᱯᱮ ᱜᱮ ᱡᱟᱭᱜᱟ ᱤᱢᱟᱹᱧ ᱯᱮ᱾" ᱟᱫᱚ ᱟᱪᱪᱷᱟ ᱴᱷᱤᱠ ᱜᱮᱭᱟ, ᱩᱱᱤ ᱫᱚ ᱞᱟᱦᱟ ᱨᱮᱜᱮ ᱧᱮᱞ ᱴᱷᱤᱠ ᱠᱟᱜ ᱛᱟᱦᱮᱸᱫ ᱱᱩᱠᱩᱣᱟᱜ ᱨᱳᱰ ᱟᱲᱮ ᱨᱮ ᱡᱟᱭᱜᱟ ᱢᱮᱱᱟᱜᱼᱟ, ᱚᱱᱟ ᱡᱟᱭᱜᱟ ᱜᱮ ᱢᱮᱱᱫᱟ, "ᱤᱧ ᱫᱚ ᱚᱱᱟ ᱡᱟᱭᱜᱟ ᱜᱮ ᱤᱢᱟᱹᱧ ᱯᱮ, ᱟᱨ ᱵᱟᱠᱷᱟᱱ ᱫᱚ ᱯᱚᱭᱥᱟ ᱤᱢᱟᱹᱧ ᱯᱮ᱾" ᱟᱨ ᱛᱚᱵᱮ ᱩᱱᱠᱩ ᱫᱚ ᱚᱱᱟ ᱡᱟᱭᱜᱟ ᱮᱢ ᱞᱟᱹᱜᱤᱫ ᱠᱚ ᱨᱟᱹᱡᱤᱭᱮᱱᱟ, ᱫᱟᱭᱮ ᱯᱚᱲᱮ ᱮᱢ ᱦᱩᱭᱩᱜ ᱠᱟᱱ ᱛᱟᱠᱚᱣᱟ, ᱵᱟᱠᱷᱟᱡ ᱫᱚ ᱩᱯᱟᱹᱭ ᱵᱟᱹᱱᱩᱜᱼᱟ᱾ ᱟᱫᱚ ᱟᱵᱚ ᱦᱚᱲ ᱦᱚᱸ ᱥᱤᱫᱷᱟᱹ ᱥᱟᱫᱟ ᱚᱱᱟᱨᱮ ᱵᱟᱝ ᱠᱚ ᱯᱷᱮᱯᱲᱟ ᱞᱮᱱᱟ, ᱯᱷᱮᱯᱲᱟ ᱞᱮᱱᱠᱷᱟᱱ ᱯᱟᱥᱮᱡ ᱩᱱᱠᱩ ᱵᱟᱝ ᱮᱢ ᱦᱩᱭ ᱠᱚᱜ ᱛᱟᱠᱚᱣᱟ, ᱥᱟᱹᱵᱩᱫ ᱵᱟᱝ ᱛᱟᱦᱮᱸ ᱠᱟᱱᱟ ᱪᱮᱫ ᱦᱚᱸ᱾ ᱢᱮᱱᱠᱷᱟᱱ ᱩᱱᱠᱩ ᱦᱟᱛᱟᱣ ᱟᱠᱟᱫ ᱠᱚ, ᱠᱟᱨᱡᱟ ᱠᱚ ᱦᱟᱛᱟᱣ ᱟᱠᱟᱫ ᱠᱷᱟᱡ ᱫᱚ ᱩᱱᱠᱩ ᱮᱢᱚᱜ ᱦᱩᱭᱩᱜ ᱠᱟᱱ ᱛᱟᱠᱚᱣᱟ᱾ ᱥᱤᱫᱷᱟᱹ ᱥᱟᱫᱟ ᱜᱮᱭᱟ ᱵᱚᱱ ᱟᱵᱚ ᱦᱚᱲ ᱫᱚ, ᱚᱱᱟ ᱞᱮᱠᱟᱛᱮ ᱩᱱᱠᱩ ᱦᱚᱸᱠᱚ ᱨᱟᱹᱡᱤᱭᱮᱱᱟ ᱟᱨ ᱚᱱᱟ ᱡᱟᱭᱜᱟ ᱮᱢ ᱦᱩᱭᱮᱱ ᱛᱟᱠᱚᱣᱟ᱾ ᱛᱚ ᱱᱚᱝᱠᱟ ᱞᱮᱠᱟ ᱱᱤᱭᱟᱹ ᱢᱤᱫᱴᱮᱱ ᱜᱷᱚᱴᱚᱱᱟ ᱦᱩᱭᱱᱟ᱾ ᱟᱨ ᱱᱟᱦᱟᱜ ᱱᱮᱛᱟᱨ ᱱᱚᱝᱠᱟ ᱦᱚᱸ ᱧᱮᱞᱚᱜ ᱠᱟᱱᱟ, ᱟᱵᱚ ᱦᱚᱲ ᱠᱚᱲᱟ ᱠᱚᱦᱚᱸ ᱪᱷᱟᱹᱛᱤᱠ ᱠᱚᱲᱟ ᱥᱟᱶ ᱜᱟᱛᱮᱜ ᱠᱟᱱᱟ ᱠᱚ᱾ ᱟᱨ ᱜᱟᱛᱮ ᱜᱟᱛᱮ ᱛᱮ ᱦᱟᱸᱰᱮ ᱱᱟᱰᱮ ᱫᱟᱬᱟ, ᱵᱟᱡᱟᱨ ᱥᱚᱦᱚᱨ ᱫᱟᱬᱟ, ᱫᱟᱬᱟ ᱫᱟᱬᱟ ᱛᱮ ᱟᱠᱚᱣᱟᱜ ᱢᱚᱴᱚᱨ ᱥᱟᱭᱠᱮᱞ ᱛᱮ ᱠᱚᱛᱮ ᱜᱮᱠᱚ ᱫᱟᱬᱟ ᱦᱚᱪᱚᱭᱮᱫ ᱠᱚᱣᱟ, ᱩᱱᱠᱩ ᱜᱮᱠᱚ ᱪᱟᱞᱟᱣ ᱦᱚᱪᱚᱭᱮᱫ ᱠᱚᱣᱟ᱾ ᱱᱚᱝᱠᱟ ᱱᱚᱝᱠᱟ ᱛᱮ ᱯᱩᱨᱟᱹ ᱚᱵᱷᱭᱟᱥ ᱦᱩᱭᱩᱜ ᱠᱟᱱ ᱛᱟᱠᱚᱣᱟ ᱟᱵᱚ ᱦᱚᱲ ᱠᱚᱲᱟᱣᱟᱜ ᱦᱚᱸ᱾ ᱦᱚᱲ ᱠᱚᱲᱟᱣᱟᱜ ᱢᱟ ᱠᱳᱱᱳ ᱨᱳᱡᱽᱜᱟᱨ ᱨᱮᱭᱟᱜ ᱦᱚᱸ ᱩᱱᱟᱹᱜ ᱥᱮᱬᱟ ᱵᱟᱹᱱᱩᱜ ᱛᱟᱵᱚᱱᱟ᱾ ᱟᱫᱚ ᱛᱟᱭᱚᱢ ᱛᱮ ᱩᱱᱤ ᱪᱷᱟᱹᱛᱤᱠ ᱠᱚᱲᱟ ᱦᱚᱸ ᱦᱟᱸᱜ ᱛᱟᱭᱚᱢ ᱛᱮᱫᱚ ᱟᱨᱦᱚᱸ ᱜᱟᱹᱰᱤ ᱫᱚ ᱫᱮᱡᱚᱜ ᱞᱟᱹᱜᱤᱫ ᱛᱟᱭᱚᱢ ᱛᱮ ᱵᱟᱭ ᱮᱢᱟᱢᱟ᱾ ᱩᱱ ᱥᱚᱢᱚᱭ ᱫᱚ ᱢᱮᱱᱟ, "ᱢᱟ ᱟᱢ ᱫᱚ ᱦᱟᱛᱟᱣ ᱦᱚᱪᱚ ᱠᱚᱢᱮ, ᱩᱱᱟᱹᱜ ᱫᱤᱱᱮᱢ ᱫᱮᱡ ᱮᱱᱟ ᱤᱧ ᱴᱷᱮᱡ, ᱱᱤᱛᱚᱜ ᱫᱚ ᱟᱢ ᱜᱚ ᱵᱟᱵᱟ ᱛᱟᱹᱠᱤᱱ ᱦᱟᱛᱟᱣ ᱦᱚᱪᱚ ᱠᱤᱱ ᱢᱮ, ᱡᱟᱭᱜᱟ ᱟᱹᱠᱷᱨᱤᱧ ᱠᱟᱛᱮ ᱦᱚᱸ ᱦᱟᱛᱟᱣ ᱦᱚᱪᱚ ᱠᱤᱱ ᱢᱮ, ᱥᱮ ᱡᱟᱭᱜᱟ ᱢᱮᱱᱟᱜ ᱛᱟᱯᱮᱭᱟ ᱪᱮᱫ, ᱛᱷᱚᱲᱟ ᱜᱟᱱ ᱡᱟᱭᱜᱟ ᱟᱹᱠᱷᱨᱤᱧ ᱫᱚ ᱪᱮᱫ ᱦᱚᱸ ᱵᱟᱝ ᱪᱮᱠᱟᱜ ᱛᱟᱯᱮᱭᱟ᱾" ᱱᱚᱝᱠᱟ ᱞᱮᱠᱟ ᱵᱩᱡᱷᱟᱹᱣ ᱠᱟᱛᱮ ᱟᱫᱚ ᱟᱡ ᱜᱚ ᱵᱟᱵᱟ ᱛᱟᱹᱠᱤᱱ ᱠᱚᱲᱟ ᱦᱚᱸ ᱯᱩᱨᱟᱹ ᱠᱚ ᱯᱮᱥᱟᱨᱮᱫ ᱠᱚᱣᱟ᱾ ᱟᱨ ᱥᱮ ᱯᱮᱥᱟᱨ ᱠᱟᱛᱮ ᱟᱡ ᱜᱚ ᱵᱟᱵᱟ ᱛᱟᱹᱠᱤᱱ ᱯᱩᱨᱟᱹᱭ ᱯᱮᱥᱟᱨ ᱠᱤᱱᱟ ᱱᱚᱝᱠᱟ ᱢᱮᱱ ᱠᱟᱛᱮ᱾ ᱟᱫᱚᱭ ᱢᱮᱛᱟ ᱠᱤᱱᱟ, "ᱤᱧ ᱫᱚ ᱜᱟᱹᱰᱤ ᱦᱟᱛᱟᱣᱤᱧ ᱵᱮᱱ ᱟᱨ ᱡᱟᱭᱜᱟ ᱵᱟᱠᱷᱟᱡ ᱫᱚ ᱟᱹᱠᱷᱨᱤᱧ ᱵᱮᱱ, ᱡᱟᱭᱜᱟ ᱟᱹᱠᱷᱨᱤᱧ ᱠᱟᱛᱮ ᱜᱟᱹᱰᱤ ᱫᱚ ᱦᱟᱛᱟᱣᱤᱧ ᱵᱮᱱ, ᱯᱚᱭᱥᱟ ᱵᱟᱹᱱᱩᱜ ᱠᱷᱟᱱ ᱫᱚ᱾" ᱱᱚᱝᱠᱟ ᱞᱮᱠᱟ ᱫᱤᱱᱟᱹᱢ ᱫᱤᱱᱮ ᱯᱮᱥᱟᱨ ᱠᱤᱱ ᱠᱷᱟᱱ ᱫᱚ ᱩᱱᱠᱤᱱ ᱟᱡ ᱜᱚ ᱵᱟᱵᱟ ᱦᱚᱸ ᱮᱱᱛᱮᱫ ᱠᱚᱲᱟᱣᱟᱜ ᱠᱟᱛᱷᱟ ᱛᱮ ᱪᱟᱞᱟᱜ ᱦᱩᱭᱩᱜ ᱠᱟᱱ ᱛᱟᱹᱠᱤᱱᱟ, ᱵᱟᱠᱷᱟᱱ ᱢᱟ ᱪᱮᱫ ᱠᱚᱪᱚᱝ ᱦᱟᱱᱟ ᱱᱚᱣᱟ ᱦᱟᱸᱜ ᱮ ᱪᱮᱠᱟᱭ ᱴᱷᱤᱠᱟᱹᱱ ᱵᱟᱹᱱᱩᱜᱼᱟ᱾ ᱛᱚ ᱚᱱᱟ ᱞᱮᱠᱟᱛᱮ ᱟᱡ ᱜᱚ ᱵᱟᱵᱟ ᱛᱟᱹᱠᱤᱱ ᱚᱱᱠᱟ ᱞᱮᱠᱟ ᱛᱮᱠᱤᱱ ᱨᱟᱹᱡᱤᱭᱮᱱᱟ᱾ ᱟᱫᱚ ᱩᱱᱤ ᱠᱚᱲᱟ ᱫᱟᱢᱤ ᱢᱟᱪᱷᱟ ᱜᱟᱹᱰᱤ ᱠᱤᱱ ᱦᱟᱛᱟᱣ ᱟᱫᱮᱭᱟ, ᱡᱟᱦᱟᱸ ᱫᱚ ᱥᱩᱱᱩᱢ ᱰᱷᱮᱨᱮ ᱡᱚᱢ᱾ ᱥᱩᱱᱩᱢ ᱵᱷᱚᱨᱟᱣ ᱞᱮᱠᱟ ᱯᱚᱭᱥᱟ ᱦᱚᱸ ᱚᱱᱟ ᱡᱟᱭᱜᱟ ᱠᱷᱚᱱᱟᱜ ᱛᱤᱱᱟᱹᱜ ᱵᱟᱧᱪᱟᱣ ᱞᱮᱱᱟ, ᱚᱱᱟ ᱦᱚᱸ ᱫᱤᱱ ᱫᱤᱱ ᱛᱮ ᱢᱤᱫ ᱢᱟᱹᱦᱱᱟᱹ ᱵᱟᱨ ᱢᱟᱹᱦᱱᱟᱹ ᱵᱟᱫᱽ ᱚᱱᱟ ᱯᱚᱭᱥᱟ ᱦᱚᱸ ᱪᱟᱵᱟᱭᱮᱱᱟ᱾ ᱱᱟᱣᱟ ᱜᱟᱹᱰᱤ ᱨᱮ ᱡᱟᱹᱥᱛᱤ ᱥᱚᱠ ᱜᱮᱭᱟ ᱟᱨ ᱡᱟᱹᱥᱛᱤ ᱫᱮᱡ ᱮᱱᱟ, ᱛᱚ ᱚᱱᱟ ᱴᱟᱠᱟ ᱦᱚᱸ ᱪᱟᱵᱟᱭᱮᱱᱟ᱾ ᱛᱚᱠᱷᱚᱱ ᱛᱚ ᱟᱨᱦᱚᱸ ᱴᱟᱠᱟ ᱵᱟᱝ, ᱥᱩᱱᱩᱢ ᱯᱮᱨᱮᱡ ᱞᱟᱹᱜᱤᱫ ᱴᱟᱠᱟ ᱵᱟᱝ ᱠᱩᱞᱟᱹᱜᱼᱟ᱾ ᱛᱚᱠᱷᱚᱱ ᱟᱨᱦᱚᱸ ᱟᱡ ᱵᱟᱵᱟ ᱛᱟᱹᱠᱤᱱᱮ ᱢᱮᱛᱟ ᱠᱤᱱ ᱠᱟᱱᱟ, "ᱟᱨᱦᱚᱸ ᱛᱷᱚᱲᱟ ᱡᱟᱭᱜᱟ ᱟᱹᱠᱷᱨᱤᱧ ᱵᱮᱱ, ᱥᱩᱱᱩᱢ ᱵᱟᱝ ᱠᱩᱞᱟᱹᱜ ᱠᱟᱱ ᱛᱤᱧᱟᱹ᱾" ᱟᱨᱦᱚᱸ ᱡᱟᱭᱜᱟ ᱟᱹᱠᱷᱨᱤᱧ ᱦᱩᱭᱩᱜ ᱠᱟᱱᱟ᱾ ᱱᱚᱝᱠᱟ ᱞᱮᱠᱟᱛᱮ ᱛᱚ ᱛᱤᱱᱟᱹᱜ ᱡᱟᱭᱜᱟᱢ ᱟᱹᱠᱷᱨᱤᱧ ᱫᱟᱲᱮᱭᱟᱜᱼᱟ? ᱫᱤᱱ ᱫᱤᱱ ᱛᱮ ᱟᱢᱟᱜ ᱡᱟᱭᱜᱟ ᱦᱚᱸᱛᱚ ᱪᱟᱵᱟᱜ ᱠᱟᱱᱟ᱾ ᱟᱫᱚ ᱱᱚᱣᱟ ᱠᱟᱹᱦᱱᱤ ᱥᱮ ᱱᱚᱣᱟ ᱜᱷᱚᱴᱚᱱᱟ ᱜᱷᱚᱴᱟᱣ ᱞᱟᱹᱭᱟᱫ ᱵᱚᱱᱟ, ᱱᱚᱝᱠᱟ ᱟᱨᱦᱚᱸ ᱛᱤᱱᱟᱹᱜ ᱜᱷᱚᱴᱟᱜ ᱠᱟᱱᱟ ᱴᱷᱤᱠᱟᱹᱱ ᱵᱟᱹᱱᱩᱜᱼᱟ᱾ ᱛᱚ ᱱᱚᱣᱟ ᱟᱵᱚ ᱦᱚᱲ ᱦᱚᱯᱚᱱ ᱱᱩᱱᱟᱹᱜ ᱵᱟᱵᱚᱱ ᱦᱩᱫᱤᱥ ᱫᱟᱲᱮᱭᱟᱜ ᱠᱟᱱᱟ ᱡᱮ ᱟᱯᱱᱟᱨ ᱛᱮ ᱠᱟᱢᱟᱣ ᱥᱮ ᱟᱯᱱᱟᱨ ᱛᱮ ᱨᱳᱡᱽᱜᱟᱨ ᱠᱟᱛᱮ ᱜᱟᱹᱰᱤ ᱵᱚᱱ ᱦᱟᱛᱟᱣ ᱞᱮᱠᱷᱟᱱ ᱪᱤᱠᱟᱹᱜᱼᱟ? ᱟᱯᱱᱟᱨ ᱛᱮ ᱠᱟᱢᱟᱣ ᱵᱟᱵᱚᱱ ᱥᱮᱬᱟ ᱞᱮᱠᱷᱟᱡ ᱫᱚ ᱪᱤᱠᱟ ᱦᱩᱭᱩᱜᱼᱟ? ᱟᱯᱱᱟᱨ ᱛᱮ ᱠᱟᱢᱟᱣ ᱢᱟ ᱵᱟᱢ ᱵᱟᱲᱟᱭ, ᱜᱚ ᱵᱟᱵᱟ ᱜᱮᱢ ᱠᱚᱭᱚᱜ ᱠᱟᱫᱮᱭᱟ᱾ ᱱᱚᱣᱟ ᱫᱚ ᱢᱤᱫ ᱠᱷᱟᱨᱟᱯ ᱥᱚᱵᱷᱟᱵ ᱦᱩᱭᱩᱜ ᱠᱟᱱᱟ᱾ ᱛᱚ ᱱᱚᱣᱟᱛᱮ ᱤᱧ ᱢᱮᱱᱟ, ᱟᱵᱚ ᱠᱚᱲᱟ ᱠᱚᱦᱚᱸ ᱡᱮᱢᱚᱱ ᱟᱯᱱᱟᱨ ᱡᱟᱦᱟᱸ ᱛᱤᱱᱟᱹᱜ ᱜᱮᱵᱚᱱ ᱫᱟᱲᱮᱭᱟᱜ ᱨᱳᱡᱽᱜᱟᱨ ᱨᱮᱭᱟᱜ ᱵᱚᱱ ᱪᱮᱥᱴᱟᱭᱟ᱾ ᱵᱮᱵᱽᱥᱟ ᱵᱟᱹᱱᱤᱡᱽ ᱨᱮᱦᱚᱸ ᱟᱹᱰᱤ ᱵᱚᱱ ᱠᱚᱢ ᱜᱮᱭᱟ᱾ ᱵᱮᱵᱽᱥᱟ ᱵᱟᱹᱱᱤᱡᱽ ᱦᱚᱸ ᱫᱚᱨᱠᱟᱨ ᱠᱟᱱᱟ ᱟᱵᱚ ᱦᱚᱲ ᱠᱚ᱾ ᱵᱮᱵᱽᱥᱟ ᱵᱟᱹᱱᱤᱡᱽ ᱞᱮᱠᱷᱟᱱ ᱦᱟᱨ ᱴᱟᱭᱤᱢ ᱟᱢᱟᱜ ᱦᱟᱛ ᱨᱮ ᱯᱚᱭᱥᱟ ᱛᱟᱦᱮᱱᱟ᱾ ᱟᱨ ᱵᱟᱢ ᱵᱮᱵᱽᱥᱟᱭ ᱠᱷᱟᱡ ᱥᱮ ᱡᱟᱦᱟᱸ ᱨᱮᱢ ᱠᱟᱹᱢᱤᱭ ᱠᱷᱟᱡ, ᱠᱟᱹᱢᱤ ᱫᱚ ᱛᱤᱨᱮ ᱠᱟᱹᱢᱤᱢ ᱧᱟᱢᱟ ᱩᱱ ᱨᱮᱜᱮ ᱛᱚ ᱯᱚᱭᱥᱟ᱾ ᱟᱨ ᱵᱮᱵᱽᱥᱟ ᱛᱮᱫᱚ ᱥᱟᱨᱟᱫᱤᱱ ᱯᱚᱭᱥᱟ ᱟᱢᱟᱜ ᱦᱟᱛ ᱨᱮ ᱛᱟᱦᱮᱱᱟ᱾ ᱵᱮᱵᱽᱥᱟᱭ ᱛᱮ ᱚᱱᱟᱛᱤᱧ ᱢᱮᱱᱟ, ᱵᱮᱵᱽᱥᱟ ᱨᱮ ᱟᱵᱚ ᱦᱚᱲ ᱠᱚᱲᱟ ᱡᱟᱹᱥᱛᱤ ᱯᱷᱮᱰᱚᱜ ᱫᱚᱨᱠᱟᱨ ᱠᱟᱱᱟ᱾ ᱟᱨ ᱟᱵᱚᱣᱟᱜ ᱥᱚᱢᱟᱡᱽ ᱦᱚᱸ ᱱᱚᱝᱠᱟ ᱛᱮᱫᱚ ᱞᱟᱦᱟᱜ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱨᱮᱫᱚ ᱱᱤᱝᱠᱟ ᱜᱮ᱾ ᱡᱚᱛᱚ ᱠᱚ ᱡᱚᱦᱟᱨ᱾